ᱡᱚᱦᱟᱨ ᱜᱮ ᱡᱚᱛᱚ ᱠᱚ᱾ ᱛᱚ ᱥᱚᱨᱦᱟᱭ ᱵᱷᱞᱚᱜ ᱨᱮᱭᱟᱜ ᱯᱟᱨᱴ 2 ᱨᱮ ᱟᱯᱮ ᱡᱚᱛᱚ ᱦᱚᱲᱟᱜ ᱥᱟᱹᱜᱩᱱ ᱫᱟᱨᱟᱢ᱾ ᱟᱨ ᱱᱚᱰᱮ ᱫᱚ ᱟᱞᱮ ᱠᱷᱩᱱᱴᱟᱹᱣ ᱠᱷᱚᱱ ᱨᱩᱣᱟᱹᱲ ᱦᱤᱡᱩᱜ ᱡᱚᱦᱚᱜ ᱱᱚᱣᱟ ᱛᱩᱫ ᱫᱟᱨᱮ ᱨᱮ ᱟᱭᱳ ᱫᱚ ᱛᱩᱫ ᱮ ᱜᱚᱜᱚᱫ ᱠᱟᱱᱟ᱾ ᱟᱨ ᱛᱩᱫ ᱢᱟ ᱵᱟᱲᱟᱭ ᱜᱮᱭᱟ ᱯᱮ, ᱱᱚᱣᱟ ᱫᱚ 12 ᱢᱟᱥ ᱜᱮ ᱡᱚᱜᱼᱟ, ᱮᱱᱠᱷᱟᱱ ᱫᱚ ᱚᱱᱟᱜᱮ ᱜᱚᱜᱚᱫ ᱠᱟᱱᱟᱞᱮ ᱨᱳᱰ ᱯᱷᱮᱰ ᱨᱮᱜᱮ ᱦᱮᱱᱟᱜ ᱫᱚ᱾ ᱟᱨ ᱟᱹᱰᱤ ᱪᱮᱦᱨᱟ ᱵᱤᱞᱤ ᱟᱠᱟᱱᱟ ᱟᱨ ᱟᱹᱰᱤ ᱥᱤᱵᱤᱞ ᱠᱟᱱᱟ ᱛᱟᱦᱮᱸᱫ᱾ ᱜᱚᱫ ᱞᱮᱫ ᱜᱮᱭᱟ᱾ ᱪᱮᱫ ᱮᱢ ᱡᱚᱢᱟ ᱯᱮᱴᱩ? ᱵᱟᱢ ᱵᱟᱲᱟᱭᱟ ᱟᱨᱮᱢ ᱡᱚᱡᱚᱢ ᱠᱟᱱᱟ? ᱢᱤᱴᱷᱟ ᱢᱤᱴᱷᱟ ᱞᱟᱜ ᱨᱟᱦᱟ ᱦᱟᱭ᱾ ᱮᱱᱠᱷᱟᱱ ᱫᱚᱢ ᱡᱚᱢᱟ? ᱫᱮᱠᱷᱟ ᱧᱚᱜ ᱢᱮ, ᱤᱧ ᱜᱮ ᱦᱟᱹᱴᱤᱧ ᱧᱚᱜ ᱢᱮ᱾ ᱟᱨᱮ ᱨᱮ ᱨᱮ ᱨᱮ, ᱠᱩᱪ ᱱᱟᱦᱤ ᱦᱩᱣᱟ ᱦᱟᱭ᱾ ᱱᱚᱣᱟ ᱛᱩᱫ ᱢᱮᱱᱟᱠᱚ, ᱢᱟᱲᱟᱝ ᱦᱚᱸ ᱞᱟᱹᱭ ᱟᱠᱟᱫ ᱯᱮᱭᱟᱹᱧ, ᱦᱮᱸ ᱥᱮ? ᱱᱚᱣᱟ ᱥᱚᱠᱛᱚ ᱵᱤᱞᱤ ᱟᱠᱟᱱᱟ, ᱯᱩᱨᱟᱹ ᱦᱮᱸᱫᱮ ᱩᱛᱟᱹᱨ ᱟᱠᱟᱱᱟ ᱟᱨ ᱯᱩᱨᱟᱹ ᱦᱮᱲᱮᱢ ᱜᱮᱭᱟ, ᱛᱷᱚᱲᱟ ᱵᱤ ᱵᱟᱭ ᱡᱚᱡᱚᱣᱟ᱾ ᱤᱝᱞᱤᱥ ᱛᱮ ᱪᱮᱫ ᱢᱮᱱᱟᱠᱚ? ᱢᱟᱞᱵᱮᱨᱤ ᱪᱮ ᱨᱟᱥᱵᱮᱨᱤ? ᱛᱩᱫ᱾ ᱱᱚᱣᱟ ᱢᱮᱱᱟᱭ ᱛᱩᱫ᱾ ᱟᱨ ᱱᱚᱰᱮ ᱫᱚ ᱟᱞᱮ ᱡᱟᱦᱟᱸ ᱢᱟᱢᱚ ᱚᱲᱟᱜ ᱨᱮ ᱪᱟᱞᱟᱣ ᱞᱮᱱᱟᱞᱮ ᱪᱮ ᱱᱤᱛᱚᱝ ᱛᱟᱦᱮᱸᱫ ᱯᱮᱲᱟ ᱦᱤᱨᱤ, ᱚᱸᱰᱮ ᱜᱮ ᱱᱚᱜᱼᱚᱭ ᱩᱱᱟᱹᱜ ᱰᱷᱮᱨ ᱥᱟᱢᱟᱱ ᱠᱚ ᱮᱢ ᱟᱠᱟᱫ ᱞᱮᱭᱟ᱾ ᱟᱪᱪᱷᱟ, ᱚᱱᱟ ᱠᱷᱟᱹᱡᱟᱹᱲᱤ ᱫᱚ ᱵᱟᱞᱮ ᱡᱚᱢ ᱯᱩᱨᱟᱹᱣ ᱞᱮᱫᱟ, ᱚᱱᱟ ᱠᱷᱟᱹᱡᱟᱹᱲᱤ ᱠᱚ ᱯᱮᱠ ᱟᱠᱟᱫ ᱞᱮᱭᱟ᱾ ᱟᱨ ᱱᱚᱣᱟ ᱠᱟᱱᱟ ᱦᱚᱛᱚᱫ, ᱟᱠᱚ ᱜᱮ ᱪᱟᱥ ᱟᱠᱟᱫ ᱠᱚ ᱛᱟᱦᱮᱸᱫ ᱵᱟᱲᱜᱮ ᱨᱮ, ᱚᱱᱟ ᱠᱚ ᱮᱢᱟᱫ ᱞᱮᱭᱟ᱾ ᱟᱨᱚ ᱯᱩᱨᱟᱹᱭ ᱟᱲᱟᱜ ᱠᱚ ᱦᱮᱱᱟᱜᱼᱟ, ᱦᱟᱹᱠᱩ ᱠᱚ ᱦᱮᱱᱟᱜᱼᱟ, ᱨᱚᱦᱚᱲ ᱦᱟᱹᱠᱩ᱾ ᱟᱨ ᱚᱱᱟ ᱦᱚᱛᱚᱫ᱾ ᱱᱚᱣᱟ ᱨᱮᱦᱚᱸ ᱠᱚ ᱢᱮᱥᱟᱭᱟ᱾ ᱢᱟᱢᱚ ᱚᱲᱟᱜ ᱨᱮᱭᱟᱜ ᱫᱩᱞᱟᱹᱲ ᱫᱮᱠᱷᱚ, ᱱᱤᱭᱟᱹ ᱠᱚ ᱤᱫᱤ ᱛᱚᱨᱟᱭ ᱞᱟᱹᱜᱤᱫ ᱞᱮ ᱩᱱᱟᱹᱜ ᱰᱷᱮᱨ᱾ ᱚᱠᱟ ᱠᱚᱨᱮ ᱱᱟᱜ ᱥᱟᱵ ᱞᱟᱹᱜᱤᱫ ᱞᱮ, ᱚᱱᱟ ᱫᱚ ᱵᱟᱞᱮ ᱵᱟᱲᱟᱭᱟ, ᱞᱮᱠᱤᱱ ᱮᱢ ᱟᱠᱟᱫ ᱞᱮᱭᱟ ᱠᱚ᱾ ᱫᱮᱥᱤ ᱪᱟᱴᱱᱤ᱾ ᱟᱞᱮ ᱫᱚ ᱟᱢᱲᱟ ᱪᱟᱴᱱᱤ ᱵᱮᱱᱟᱣ ᱞᱟᱹᱜᱤᱫ ᱞᱮ, ᱱᱩᱭ ᱟᱢᱲᱟ ᱡᱚᱢ ᱨᱮ ᱮᱠᱥᱯᱟᱨᱴ ᱜᱮᱭᱟᱭ ᱥᱮ ᱛᱟᱞᱮ, ᱚᱱᱟ ᱞᱟᱹᱜᱤᱫ᱾ ᱟᱨ ᱱᱚᱜᱼᱚᱭ ᱛᱟᱨᱟ ᱫᱮᱥᱤ ᱪᱟᱠᱩ᱾ ᱟᱨ ᱡᱚᱡᱚ ᱦᱚᱸ ᱱᱟᱦᱟᱜ ᱢᱮᱱᱟᱜ ᱪᱟᱠᱩ ᱜᱮᱭᱟ᱾ ᱧᱟᱢ ᱵᱟᱲᱟᱭᱮᱜᱼᱟᱭ᱾ ᱫᱟᱛᱨᱚᱢ ᱠᱟᱱᱟ ᱱᱚᱣᱟ ᱫᱚ᱾ ᱱᱚᱛᱮ ᱫᱚ ᱫᱟᱛᱨᱚᱢ ᱛᱮᱜᱮ ᱠᱚ ᱦᱚᱭᱚᱭᱟ᱾ ᱦᱳᱭ ᱛᱚ, ᱫᱟᱛᱨᱚᱢ᱾ ᱫᱮᱠᱷᱟᱣ ᱠᱟᱹᱱᱟᱹᱧ᱾ ᱱᱚᱣᱟ ᱫᱟᱛᱨᱚᱢ ᱠᱟᱱᱟ, ᱴᱷᱤᱠ ᱜᱮᱭᱟ? ᱫᱮᱥᱤ ᱪᱟᱠᱩ ᱫᱚ ᱟᱞᱚ ᱵᱩᱡᱷᱟᱹᱣ ᱯᱮ᱾ ᱟᱨ ᱡᱚᱡᱚ ᱦᱚᱸ ᱢᱮᱱᱟᱜ ᱜᱮᱭᱟ᱾ ᱢᱮᱱᱟᱜ ᱠᱟᱱᱟ ᱫᱟᱛᱨᱚᱢ, ᱟᱞᱮ ᱥᱮᱫ ᱫᱚ ᱢᱮᱱᱟᱜᱼᱟ᱾ ᱟᱞᱮ ᱥᱮᱫ ᱦᱚᱸ ᱫᱟᱛᱨᱚᱢ ᱜᱮᱞᱮ ᱢᱮᱱᱟ᱾ ᱫᱟᱛᱨᱚᱢ ᱛᱮ ᱱᱚᱛᱮ ᱫᱚ ᱦᱚᱭᱚᱭᱟᱠᱚ᱾ ᱜᱚᱴᱟ ᱥᱮᱫ ᱜᱮ ᱯᱟᱞᱮ ᱫᱟᱛᱨᱚᱢ ᱜᱮᱠᱚ ᱢᱮᱱᱟ᱾ ᱦᱳᱭ᱾ ᱚᱱᱟ ᱫᱚ ᱟᱹᱭᱩᱵ ᱯᱮ ᱡᱚᱢ ᱠᱮᱫ ᱫᱚ᱾ ᱦᱚᱲ ᱫᱚ ᱡᱤᱞ ᱦᱟᱹᱠᱩ ᱠᱚ ᱡᱚᱢᱟ ᱢᱟᱢᱚ ᱚᱲᱟᱜ ᱨᱮ, ᱟᱞᱮ ᱫᱚ ᱱᱚᱣᱟ ᱡᱚᱡᱚ ᱞᱮ ᱡᱚᱢᱮᱜᱼᱟ, ᱟᱢᱲᱟ ᱠᱷᱟᱴᱴᱟ᱾ ᱱᱩᱭ ᱜᱮ ᱯᱟᱛᱟ ᱱᱟᱹᱭ ᱪᱮᱫ ᱠᱟᱱᱟ, ᱱᱮ ᱤᱧ ᱫᱚ ᱟᱢᱲᱟ ᱡᱚᱢᱟᱹᱧ, ᱤᱧ ᱫᱚ ᱡᱚᱡᱚ ᱡᱚᱢᱟᱹᱧ᱾ ᱟᱨ ᱱᱩᱭᱟᱜ ᱠᱷᱟᱹᱛᱤᱨ ᱛᱮ ᱟᱞᱮ ᱦᱚᱸ ᱵᱟᱠᱚ ᱡᱤᱞ ᱫᱟᱠᱟ ᱞᱮᱭᱟ᱾ ᱛᱚ ᱟᱞᱮ ᱫᱚ ᱨᱮᱰᱤ ᱦᱩᱭ ᱱᱟᱞᱮ ᱟᱨ ᱱᱤᱛᱚᱝ ᱨᱩᱣᱟᱹᱲ ᱞᱟᱹᱜᱤᱫ ᱞᱮ᱾ ᱟᱨ ᱱᱤᱭᱟᱹ ᱫᱷᱟᱣ ᱫᱚ ᱢᱟᱱᱮ ᱡᱟᱫᱟ ᱫᱤᱱ ᱵᱟᱞᱮ ᱛᱟᱦᱮᱱ ᱠᱟᱱᱟ, ᱪᱤᱠᱟᱹ ᱛᱮᱠᱤ ᱮᱠᱡᱟᱢ ᱠᱚ ᱦᱮᱱᱟᱜᱼᱟ ᱵᱟᱹᱵᱩᱣᱟᱜ ᱠᱚ, ᱤᱧᱟᱹᱜ ᱦᱚᱸ ᱤᱱᱯᱷᱮᱠᱴ᱾ ᱛᱚ ᱯᱷᱤᱨ ᱟᱞᱮ ᱫᱚ ᱨᱩᱣᱟᱹᱲ ᱞᱟᱹᱜᱤᱫ ᱞᱮ, ᱦᱚᱞᱟ ᱜᱮ ᱦᱮᱡ ᱮᱱᱟᱞᱮ ᱱᱤᱛᱚᱝ ᱵᱮᱲᱟ᱾ ᱟᱨ ᱱᱤᱛᱚᱝ ᱨᱩᱣᱟᱹᱲ ᱠᱟᱱᱟᱞᱮ᱾ ᱛᱚ ᱚᱞᱢᱳᱥᱴ ᱟᱯᱮ ᱢᱮᱱ ᱫᱟᱲᱮᱭᱟᱜ ᱯᱮ 24 ᱜᱷᱚᱱᱴᱟ ᱜᱮ ᱛᱟᱦᱮᱸᱭᱮᱱᱟᱞᱮ᱾ ᱛᱚ ᱮᱠᱴᱩ ᱪᱤᱡᱽ ᱫᱮᱠᱷᱟᱣ ᱯᱮ ᱠᱟᱹᱱᱟᱹᱧ ᱦᱟᱯᱮ᱾ ᱛᱚ ᱡᱟᱦᱟᱸᱭ ᱤᱧᱟᱹᱜ ᱛᱚᱲᱟ ᱨᱚᱦᱚᱭ ᱵᱟᱞᱟ ᱵᱞᱚᱜ ᱟᱜᱟᱨ ᱧᱮᱞ ᱟᱠᱟᱫ ᱯᱮ ᱥᱮ, ᱮᱱᱠᱷᱟᱱ ᱫᱚ ᱱᱚᱜᱼᱚ ᱱᱚᱣᱟ ᱵᱟᱨᱮ ᱛᱚᱲᱟ ᱨᱚᱦᱚᱭ ᱞᱟᱜᱼᱟ ᱞᱮ ᱛᱟᱦᱮᱸᱫ᱾ ᱟᱨ ᱱᱤᱛᱚᱝ ᱚᱱᱮ ᱧᱮᱞ ᱯᱮ ᱛᱤᱱᱟᱹᱜ ᱩᱥᱩᱞ ᱩᱥᱩᱞ ᱦᱟᱨᱟ ᱟᱠᱟᱱᱟ᱾ ᱛᱚ ᱯᱷᱤᱨ ᱪᱮᱫ ᱤᱧ ᱯᱷᱳᱱ ᱟᱫ ᱠᱚᱣᱟᱹᱧ ᱛᱟᱦᱮᱸᱫ ᱠᱤ ᱛᱤᱱᱟᱹᱜ ᱢᱟᱨᱟᱝ ᱟᱠᱟᱱᱟ ᱤᱧ ᱡᱟᱦᱟᱸ ᱛᱚᱲᱟ ᱨᱚᱦᱚᱭ ᱞᱟᱜᱼᱟᱹᱧ᱾ ᱮᱱᱠᱷᱟᱡ ᱫᱚ ᱚᱱᱮ ᱚᱱᱟ ᱯᱟᱥᱴᱟ ᱨᱮ ᱨᱚᱦᱚᱭ ᱞᱟᱜᱼᱟᱹᱧ ᱛᱟᱦᱮᱸᱫ, ᱵᱚᱦᱩᱛ ᱥᱟᱞᱤᱧ ᱨᱚᱦᱚᱭ ᱠᱮᱫ ᱫᱚ ᱚᱱᱮ ᱚᱱᱟ ᱯᱟᱥᱴᱟ ᱨᱮ᱾ ᱛᱚ ᱯᱷᱤᱨ ᱚᱱᱮ ᱱᱤᱱᱟᱹᱜ ᱢᱟᱨᱟᱝ ᱢᱟᱨᱟᱝ ᱦᱟᱨᱟ ᱟᱠᱟᱱᱟ᱾ ᱮᱱᱠᱷᱟᱱ ᱢᱮᱛᱟᱜ ᱠᱟᱱᱟ, "ᱚᱱᱟ ᱫᱚ ᱟᱞᱚ ᱤᱨ ᱟᱯᱮ, ᱚᱱᱟ ᱫᱚ ᱱᱟᱦᱟᱜ ᱤᱧ ᱜᱮ ᱤᱨᱟᱹᱧ", ᱦᱮᱸ ᱪᱮ᱾ ᱚᱱᱟ ᱪᱤᱠᱟᱹ ᱧᱮᱞ ᱯᱮ, ᱱᱚᱛᱮᱱᱟᱜ ᱫᱚ ᱯᱩᱨᱟᱹ ᱤᱨ ᱟᱠᱟᱫ ᱠᱚ, ᱵᱟᱴ ᱱᱚᱰᱮᱱᱟᱜ ᱫᱚ ᱵᱟᱠᱚ ᱤᱨ ᱟᱠᱟᱫᱼᱟ᱾ ᱠᱤ ᱦᱮᱸ ᱴᱷᱤᱠ ᱜᱮᱭᱟ, ᱛᱚᱵᱮ ᱟᱢ ᱦᱤᱡᱩᱜ ᱢᱮ ᱱᱟᱦᱟᱜ ᱟᱨ ᱤᱨ ᱢᱮ᱾ ᱮᱱᱠᱷᱟᱱ ᱱᱚᱜᱼᱚᱭ ᱤᱱᱟᱹᱜ ᱢᱟᱨᱟᱝ ᱢᱟᱨᱟᱝ ᱟᱠᱟᱱᱟ᱾ ᱵᱟᱹᱠᱤ ᱴᱟᱭᱤᱢ ᱤᱱᱟᱹᱜ ᱠᱚᱢ ᱜᱮᱭᱟ ᱥᱮ ᱠᱤ ᱤᱧ ᱤᱨ ᱨᱮᱭᱟᱜ ᱥᱚᱢᱚᱭ ᱵᱟᱹᱧ ᱧᱟᱢ ᱞᱟᱜᱼᱟ, ᱮᱱᱠᱷᱟᱱ ᱫᱚ ᱵᱟᱹᱧ ᱤᱨ ᱫᱟᱲᱮᱭᱟᱜ ᱠᱟᱱᱟ ᱱᱚᱣᱟ᱾ ᱛᱚ ᱟᱠᱚ ᱜᱮ ᱱᱟᱦᱟᱜ ᱢᱟᱹᱢᱤ ᱛᱮᱠᱚ ᱤᱨ ᱠᱟᱜᱼᱟ ᱱᱟᱦᱟᱜ ᱠᱚ᱾ ᱫᱮᱠᱷᱚ, ᱤᱧᱟᱹᱜ ᱨᱚᱦᱚᱭᱟᱜ ᱛᱤᱱᱟᱹᱜ ᱱᱟᱯᱟᱭ ᱦᱟᱨᱟ ᱟᱠᱟᱱᱟ, ᱩᱱᱟᱹᱜ ᱩᱥᱩᱞ ᱩᱥᱩᱞ᱾ ᱛᱚ ᱯᱷᱳᱴᱳ ᱠᱷᱤᱪᱟᱹᱣ ᱞᱟᱹᱜᱤᱫ ᱚᱠᱚᱭ ᱦᱚᱸ ᱵᱟᱹᱱᱩᱜ ᱠᱚᱣᱟ, ᱛᱚ ᱤᱧ ᱫᱮᱠᱷᱟᱣ ᱟᱯᱮ ᱠᱟᱹᱱᱟᱹᱧ ᱠᱤ ᱛᱤᱱᱟᱹᱜ ᱩᱥᱩᱞ ᱟᱠᱟᱱᱟ᱾ ᱣᱟᱣ᱾ ᱟᱪᱪᱷᱟ᱾ ᱛᱚ ᱤᱧ ᱦᱚᱸ ᱱᱤᱱᱟᱹᱜ ᱟᱨ ᱤᱧ ᱤᱱᱟᱹᱜ ᱩᱥᱩᱞ, ᱤᱧ ᱠᱷᱚᱱ ᱦᱚᱸ ᱠᱟᱹᱡ ᱞᱟᱛᱟᱨ ᱧᱚᱜ ᱜᱮᱭᱟ ᱠᱚ᱾ ᱱᱚᱜᱼᱚ ᱱᱚᱰᱮ ᱱᱤᱱᱟᱹᱜ᱾ ᱛᱚ ᱱᱤᱱᱟᱹᱜ ᱛᱮ ᱦᱮᱡ ᱟᱠᱟᱱᱟ, ᱱᱤᱱᱟᱹᱜ ᱩᱥᱩᱞ ᱦᱟᱨᱟ ᱟᱠᱟᱱᱟ᱾ ᱥᱤ ᱤᱧ ᱜᱟᱱ ᱜᱤᱭᱟᱹᱧ᱾ ᱛᱚ ᱱᱚᱜᱼᱚᱭ ᱤᱧᱟᱹᱜ ᱮᱨᱟᱜ ᱦᱩᱲᱩ ᱱᱤᱱᱟᱹᱜ ᱫᱟᱨᱮ ᱟᱠᱟᱱᱟ᱾ ᱛᱚ ᱯᱷᱤᱨ ᱱᱚᱣᱟ ᱫᱚ ᱱᱟᱦᱟᱜ ᱢᱟᱢᱤ ᱤᱨ ᱟᱠᱟᱱ ᱱᱟᱦᱟᱜ᱾ ᱛᱚ ᱱᱤᱛᱚᱜ ᱫᱚ ᱪᱚᱞᱚ ᱥᱟᱯᱲᱟᱣ ᱤᱫᱤᱭᱟᱵᱚᱱ᱾ ᱟᱨ ᱵᱮᱲᱟ ᱠᱚ ᱥᱮᱥᱚᱜ ᱠᱟᱱᱟ, ᱱᱮᱛᱟᱨ ᱫᱤᱱ ᱢᱟ ᱞᱚᱜᱚᱱ ᱟᱹᱭᱩᱵ ᱜᱚᱫᱚᱜᱼᱟ ᱥᱮ᱾ ᱛᱚ ᱯᱷᱤᱨ ᱱᱚᱝᱠᱟ ᱜᱮ ᱦᱤᱡᱩᱜ ᱦᱩᱭᱩᱜᱼᱟ ᱱᱟᱦᱟᱜ ᱟᱨᱦᱚᱸ᱾ ᱵᱟᱴ ᱛᱮᱦᱮᱧ ᱫᱚ ᱠᱟᱹᱡ ᱦᱚᱨᱚᱵᱚᱨᱚᱜ ᱠᱟᱱᱟᱞᱮ᱾ ᱚᱯᱷᱠᱳᱨᱥ ᱦᱚᱨᱚᱵᱚᱨᱚ ᱫᱚ ᱦᱟᱢᱮᱥᱟ ᱜᱮ ᱦᱚᱨᱚᱵᱚᱨᱚ ᱨᱮ ᱛᱟᱦᱮᱱᱟᱞᱮ, ᱟᱨ ᱱᱤᱭᱟᱹ ᱫᱷᱟᱣ ᱫᱚ ᱠᱩᱪ ᱡᱟᱫᱟ ᱜᱮ ᱦᱚᱨᱚᱵᱚᱨᱚ᱾ ᱟᱫᱚ ᱴᱷᱤᱠ ᱜᱮᱭᱟ᱾ ᱛᱚ ᱱᱚᱜᱼᱚᱭ ᱱᱤᱝᱠᱟᱹ ᱵᱞᱚᱜ ᱛᱟᱦᱮᱸ ᱞᱮᱱᱟ ᱛᱮᱦᱮᱧᱟᱜ᱾ ᱛᱚ ᱟᱥᱟᱭᱮᱫᱟ ᱯᱮ ᱠᱩᱥᱤᱭᱟᱫᱟ ᱯᱮ᱾ ᱛᱚ ᱱᱤᱛᱚᱝ ᱠᱚᱱᱴᱤᱱᱤᱭᱩ ᱪᱮ ᱵᱟᱹᱧ ᱠᱚᱱᱴᱤᱱᱤᱭᱩᱭᱟ, ᱵᱟᱹᱧ ᱢᱮᱱ ᱫᱟᱲᱮᱭᱟᱜᱼᱟ᱾ ᱵᱟᱴ ᱛᱷᱚᱲᱟ ᱥᱟ ᱥᱯᱮᱥ ᱧᱟᱢ ᱠᱟᱹᱱᱟᱹᱧ ᱯᱟᱨᱥᱚᱱᱟᱞ ᱞᱟᱹᱜᱤᱫ᱾ ᱛᱚ ᱤᱥᱠᱮ ᱵᱟᱫ ᱫᱚ ᱵᱞᱚᱜ ᱠᱚᱱᱴᱤᱱᱤᱭᱩ ᱠᱳᱥᱤᱥᱟᱹᱧ ᱠᱤ ᱞᱚᱜᱚᱱ ᱞᱚᱜᱚᱱ ᱵᱞᱚᱜᱥ ᱵᱮᱱᱟᱣᱟᱹᱧ ᱟᱨ ᱟᱯᱞᱳᱰ ᱢᱟ᱾ ᱛᱚ ᱟᱜᱟᱨ ᱜᱷᱟᱹᱲᱤᱠᱚᱜ ᱠᱷᱟᱱ ᱯᱞᱤᱡᱽ ᱟᱞᱚ ᱯᱮ ᱟᱹᱲᱤᱥᱚᱜᱼᱟ ᱟᱨ ᱤᱠᱟᱹ ᱠᱷᱚᱡᱚᱧ ᱚᱱᱟ ᱞᱟᱹᱜᱤᱫ᱾ ᱟᱨ ᱞᱟᱭᱤᱠ, ᱥᱮᱭᱟᱨ, ᱥᱟᱵᱥᱠᱨᱟᱭᱤᱵ᱾